ᱠᱚ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱟᱯᱮ ᱡᱩᱫᱤ ᱯᱮ ᱵᱤᱦᱟᱨ ᱨᱮᱱ ᱦᱚᱲ ᱠᱟᱱ ᱛᱟᱵᱚᱱ ᱠᱷᱟᱡ, ᱛᱚᱵᱮ ᱫᱚ ᱱᱚᱣᱟ ᱠᱟᱦᱟᱣᱛ ᱯᱮ ᱟᱸᱡᱚᱢ ᱠᱟᱜ ᱛᱟᱵᱚᱱᱟ ᱥᱮ ᱯᱮ ᱟᱸᱡᱚᱢ ᱠᱟᱜ ᱛᱟᱵᱚᱱᱟ, "ᱮᱠ ᱵᱤᱦᱟᱨᱤ ᱥᱚᱵ ᱯᱮ ᱵᱷᱟᱨᱤ"᱾ ᱢᱤᱫᱴᱮᱡ ᱵᱤᱦᱟᱨᱤ ᱛᱟᱦᱮᱱ ᱠᱷᱟᱡ ᱡᱚᱛᱚ ᱦᱚᱲ ᱨᱮ ᱟᱹᱰᱤ ᱵᱷᱟᱨᱤ ᱯᱟᱲᱟᱜᱼᱟ᱾ ᱟᱫᱚ ᱱᱚᱣᱟ ᱫᱚ ᱯᱩᱨᱩᱵ ᱩᱛᱟᱹᱨᱚᱜ ᱠᱟᱱᱟ, ᱪᱮᱫᱟᱜ ᱡᱮ ᱫᱩᱱᱤᱭᱟᱹ ᱨᱮᱭᱟᱜ ᱡᱚᱛᱚ ᱠᱷᱚᱡ ᱞᱟᱹᱴᱩ ᱣᱮᱵ ᱥᱟᱨᱪ ᱤᱧᱡᱤᱱ ᱚᱠᱟ ᱫᱚ ᱜᱩᱜᱚᱞ ᱠᱟᱱᱟ, ᱫᱩᱱᱤᱭᱟᱹ ᱨᱮᱱ ᱡᱚᱛᱚ ᱠᱷᱚᱡ ᱡᱟᱹᱥᱛᱤ ᱡᱟᱦᱟᱱᱟᱜ ᱠᱚ ᱥᱟᱨᱪ ᱮᱫ ᱠᱟᱱᱟ ᱱᱮᱴ ᱨᱮ, ᱜᱩᱜᱚᱞ ᱠᱮ ᱢᱟᱫᱷᱭᱚᱢ ᱛᱮ ᱡᱚᱛᱚ ᱠᱷᱚᱡ ᱡᱟᱫᱟ ᱠᱚ ᱥᱟᱨᱪ ᱮᱫ ᱠᱟᱱᱟ᱾ ᱢᱮᱱᱠᱷᱟᱱ ᱚᱱᱟ ᱣᱮᱵ ᱥᱟᱨᱪ ᱤᱧᱡᱤᱱ ᱦᱮᱠ ᱠᱟᱛᱮ ᱩᱫᱩᱜ ᱟᱫ ᱠᱚᱣᱟ ᱵᱤᱦᱟᱨ ᱨᱮᱱ ᱠᱚᱲᱟ, ᱚᱠᱚᱭᱟᱜ ᱧᱩᱛᱩᱢ ᱫᱚ ᱠᱟᱱᱟ ᱨᱤᱛᱩ ᱨᱟᱡᱽ ᱪᱳᱫᱷᱩᱨᱤ᱾ ᱱᱩᱭ ᱫᱚ ᱵᱤᱦᱟᱨ ᱨᱮᱱ ᱵᱮᱜᱩᱥᱨᱟᱭ ᱡᱮᱞᱟ ᱨᱮᱱ ᱠᱟᱱᱟᱭ ᱟᱨ ᱱᱩᱭ ᱚᱱᱟ ᱜᱩᱜᱚᱞ ᱮ ᱦᱮᱠ ᱠᱟᱛᱮ ᱩᱫᱩᱜ ᱟᱫ ᱠᱚᱣᱟ᱾ 51 ᱥᱮᱠᱮᱱᱰ ᱞᱟᱹᱜᱤᱫ ᱛᱮ ᱩᱱᱤ ᱦᱮᱠ ᱠᱮᱫᱟ ᱟᱨ ᱦᱮᱠ ᱠᱟᱛᱮ ᱚᱱᱟᱨᱮ ᱡᱟᱦᱟᱱᱟᱜ ᱵᱟᱭ ᱪᱷᱮᱲᱠᱷᱟᱱᱤ ᱞᱮᱫᱟ, ᱡᱟᱦᱟᱱᱟᱜ ᱵᱟᱭ ᱵᱟᱫᱢᱟᱥᱤ ᱞᱮᱫᱟ᱾ ᱡᱟᱦᱟᱸ ᱞᱮᱠᱟᱭ ᱵᱟᱫᱢᱟᱥᱤ ᱞᱮᱠᱷᱟᱡ ᱩᱱᱤ ᱥᱟᱭᱵᱟᱨ ᱠᱨᱟᱭᱤᱢ ᱮ ᱥᱟᱵᱤᱛᱚᱜᱼᱟ ᱟᱨ ᱩᱱᱤ ᱥᱟᱭᱵᱟᱨ ᱠᱨᱟᱭᱤᱢ ᱞᱮᱠᱟᱛᱮ ᱩᱱᱤ ᱥᱟᱡᱟ ᱦᱚᱸᱠᱚ ᱮᱢᱟᱣᱟᱭᱟ᱾ ᱟᱫᱚ ᱚᱱᱟᱨᱮ ᱡᱟᱦᱟᱱᱟᱜ ᱵᱟᱭ ᱦᱟᱱᱛᱮ ᱱᱟᱛᱮ ᱵᱟᱲᱟ ᱞᱮᱫᱟ ᱡᱟᱦᱟᱱᱟᱜ ᱠᱚ, ᱟᱨ ᱦᱮᱠ ᱠᱟᱛᱮ ᱚᱱᱟ ᱢᱚᱡᱽ ᱜᱮ ᱡᱩᱛ ᱨᱩᱣᱟᱹᱲ ᱠᱟᱛᱮ ᱩᱱᱠᱩ ᱢᱮᱥᱮᱡᱽ ᱤᱢᱮᱞ ᱛᱮ ᱤᱱᱯᱷᱚᱨᱢ ᱟᱫ ᱠᱚᱣᱟ, ᱡᱟᱱᱠᱟᱨᱤ ᱮᱢᱟᱫ ᱠᱚᱣᱟ ᱡᱮ ᱵᱚᱞᱮ ᱟᱯᱮᱭᱟᱜ ᱥᱤᱠᱤᱭᱩᱨᱤᱴᱤ ᱨᱮ ᱟᱹᱰᱤ ᱠᱟᱹᱢᱤ ᱦᱮᱱᱟᱜᱼᱟ, ᱟᱹᱰᱤ ᱞᱟᱯᱚᱨᱣᱟᱦᱤ ᱜᱮᱛᱟ ᱯᱮᱭᱟ, ᱡᱟᱦᱟᱸᱭ ᱠᱚ ᱦᱮᱠ ᱫᱟᱲᱮ ᱛᱟᱯᱮᱭᱟ ᱟᱨ ᱟᱯᱮ ᱟᱹᱰᱤ ᱱᱩᱠᱥᱟᱱ ᱨᱮᱯᱮ ᱛᱟᱦᱮᱸ ᱫᱟᱲᱮᱭᱟᱜᱼᱟ᱾ ᱩᱱᱤ ᱚᱱᱟ ᱠᱚ ᱡᱟᱱᱠᱟᱨᱤ ᱮᱢᱟᱫ ᱠᱚᱣᱟ ᱟᱨ ᱟᱹᱰᱤ ᱢᱚᱡᱽ ᱜᱮ ᱩᱱᱠᱩ ᱥᱟᱞᱟᱜ ᱮ ᱵᱮᱣᱦᱟᱨ ᱠᱮᱫᱟ, ᱵᱚᱞᱮ ᱩᱱᱠᱩᱭ ᱮᱵᱷᱮᱱ ᱠᱮᱫ ᱠᱚᱣᱟ ᱟᱠᱚᱣᱟᱜ ᱥᱩᱨᱚᱠᱪᱷᱟ ᱨᱮ ᱟᱹᱰᱤ ᱠᱟᱹᱢᱤ ᱛᱟᱦᱮᱸ ᱞᱮᱱᱟ᱾ ᱟᱯᱷᱣᱟ ᱠᱟᱛᱷᱟ ᱫᱚ ᱱᱚᱣᱟ ᱦᱚᱸ ᱵᱟᱲᱟᱭ ᱠᱟᱱᱟ ᱡᱮ ᱵᱚᱞᱮ 2 ᱜᱷᱚᱱᱴᱟ ᱠᱮ ᱚᱱᱫᱚᱨ ᱨᱮᱜᱮ ᱩᱱᱤ ᱡᱚᱵ ᱨᱮᱭᱟᱜ ᱠᱚ ᱚᱯᱷᱟᱨ ᱟᱫᱮᱭᱟ ᱟᱨ ᱟᱢᱮᱨᱤᱠᱟ ᱠᱚ ᱦᱚᱦᱚ ᱟᱫᱮᱭᱟ ᱵᱚᱞᱮ, ᱟᱨ ᱥᱟᱶᱛᱮ ᱚᱱᱟ ᱪᱮᱫ ᱠᱚ ᱢᱮᱛᱟᱣᱟᱜ ᱠᱟᱱᱟ, ᱚᱱᱟ ᱵᱷᱤᱡᱟ ᱯᱟᱥᱯᱳᱨᱴ ᱚᱱᱟ ᱦᱚᱸᱠᱚ ᱵᱮᱱᱟᱣ ᱜᱚᱫ ᱟᱫᱮᱭᱟ ᱚᱱᱛᱮ ᱠᱷᱚᱡ᱾ ᱚᱱᱟ ᱠᱚᱫᱚ ᱮᱠᱫᱚᱢ ᱜᱮ ᱮᱲᱮ ᱠᱟᱛᱷᱟ ᱠᱟᱱᱟ, ᱚᱱᱠᱟᱱᱟᱜ ᱫᱚ ᱡᱟᱦᱟᱱᱟᱜ ᱫᱚ ᱮᱠᱫᱚᱢ ᱜᱮ ᱵᱟᱝ ᱦᱩᱭ ᱠᱟᱱᱟ ᱩᱱᱤ ᱥᱟᱶᱛᱮ ᱫᱚ᱾ ᱚᱱᱟ ᱫᱚ ᱛᱟᱦᱮᱸ ᱞᱮᱱᱟ ᱵᱤᱦᱟᱨᱤ ᱪᱷᱚᱨᱟ᱾ ᱱᱤᱛᱚᱜ ᱫᱚᱵᱚᱱ ᱜᱟᱞᱢᱟᱨᱟᱜᱼᱟ ᱜᱩᱜᱚᱞ ᱵᱚᱭ᱾ ᱜᱩᱜᱚᱞ ᱵᱚᱭ ᱚᱠᱚᱭ ᱫᱚ ᱟᱥᱚᱞ ᱧᱩᱛᱩᱢ ᱠᱟᱱ ᱛᱟᱭᱟ ᱠᱚᱴᱟᱞᱤᱭᱟ ᱯᱚᱱᱰᱤᱛ᱾ ᱱᱩᱭ ᱫᱚ ᱦᱟᱨᱤᱭᱟᱱᱟ ᱨᱮᱱ ᱠᱟᱱᱟᱭ ᱟᱨ ᱱᱩᱭ ᱫᱚ ᱟᱹᱰᱤ ᱯᱷᱮᱢᱟᱥ ᱜᱮᱭᱟᱭ ᱤᱱᱴᱮᱞᱤᱡᱮᱱᱴ ᱞᱟᱹᱜᱤᱫ ᱛᱮ᱾ ᱩᱱᱤᱭᱟᱜ ᱫᱤᱢᱟᱜᱽ, ᱭᱟᱫᱟ ᱥᱚᱠᱛᱤ ᱟᱨ ᱩᱱᱤᱭᱟᱜ IQ ᱞᱮᱵᱮᱞ ᱟᱹᱰᱤ ᱦᱟᱭ ᱜᱮᱛᱟᱭᱟ᱾ ᱯᱩᱨᱟᱹ ᱤᱱᱴᱮᱞᱤᱡᱮᱱᱴ ᱵᱚᱭ ᱠᱟᱱᱟᱭ ᱟᱨ 5 ᱥᱟᱞ ᱠᱷᱚᱡ ᱠᱚᱢ ᱩᱢᱨᱮ ᱠᱷᱚᱡ ᱜᱮ ᱩᱱᱤ ᱟᱹᱰᱤ ᱟᱸᱴ ᱡᱟᱦᱟᱱᱟᱜ ᱡᱟᱱᱠᱟᱨᱤ ᱦᱮᱱᱟᱜ ᱛᱟᱭᱟ᱾ ᱠᱷᱟᱥ ᱠᱟᱨ ᱛᱮᱫᱚ ᱵᱷᱳᱜᱳᱞᱤᱠ ᱥᱚᱢᱵᱚᱱᱫᱷᱤᱛ, ᱱᱚᱣᱟ ᱫᱩᱱᱤᱭᱟᱹ ᱨᱮ ᱪᱮᱫ ᱠᱚ ᱢᱮᱱᱟᱜᱼᱟ, ᱪᱮᱫ ᱠᱚ ᱫᱤᱥᱚᱢ ᱢᱮᱱᱟᱜᱼᱟ, ᱚᱱᱟ ᱠᱚ ᱨᱟᱡᱽᱫᱷᱟᱱᱤ ᱚᱠᱟ ᱠᱚ ᱠᱟᱱᱟ, ᱱᱚᱣᱟ ᱫᱤᱥᱚᱢ ᱨᱮ ᱪᱮᱫ ᱠᱚ ᱦᱮᱱᱟᱜᱼᱟ, ᱪᱮᱫ ᱠᱚ ᱵᱟᱹᱱᱩᱜᱼᱟ, ᱚᱱᱠᱟ ᱟᱭᱢᱟ ᱰᱷᱮᱨ ᱫᱩᱱᱤᱭᱟᱹ ᱵᱟᱨᱮᱛᱮ ᱯᱩᱨᱟᱹᱭ ᱵᱟᱲᱟᱭᱟ᱾ ᱟᱡ ᱵᱟᱵᱟ ᱠᱚ ᱠᱩᱞᱤ ᱵᱟᱲᱟ ᱠᱟᱫᱮᱭᱟ ᱤᱱᱴᱟᱨᱵᱷᱤᱭᱩ ᱠᱚᱨᱮ, ᱵᱚᱞᱮ, "ᱱᱩᱭ ᱜᱤᱫᱽᱨᱟᱹ ᱩᱱᱟᱹᱜ ᱟᱸᱴ ᱪᱮᱠᱟ ᱞᱮᱠᱟᱛᱮ ᱛᱮᱡᱽ ᱮᱱ ᱛᱟᱢᱟ?" ᱛᱚᱵᱮ ᱚᱱᱟᱨᱮ ᱟᱡ ᱵᱟᱵᱟᱭ ᱢᱮᱱ ᱠᱮᱫᱟ, ᱱᱩᱭ ᱜᱤᱫᱽᱨᱟᱹ ᱫᱚ ᱟᱹᱰᱤ ᱟᱸᱴ ᱜᱮ ᱥᱟᱣᱟᱞ ᱠᱟᱱ ᱛᱟᱦᱮᱱᱟ ᱠᱟᱹᱴᱤᱡ ᱨᱮ, ᱥᱟᱣᱟᱞ ᱵᱷᱮᱫ ᱨᱮᱜᱮ ᱛᱟᱦᱮᱱᱚᱜ ᱠᱟᱱ ᱛᱟᱦᱮᱱᱟ ᱢᱤᱫ ᱛᱟᱞᱟ ᱦᱟᱱᱟ ᱱᱟᱣᱟ, ᱟᱨ ᱩᱱᱤ ᱚᱱᱟ ᱥᱟᱣᱟᱞ ᱨᱮᱭᱟᱜ ᱡᱚᱵᱟᱵ ᱮᱠᱫᱚᱢ ᱟᱹᱰᱤ ᱟᱥᱟᱱ ᱛᱮ ᱢᱚᱡᱽ ᱛᱮᱠᱚ ᱞᱟᱹᱭᱟᱭ ᱠᱟᱱ ᱛᱟᱦᱮᱱᱟ, ᱞᱟᱹᱭ ᱵᱩᱡᱷᱟᱹᱣᱟᱭ ᱠᱟᱱ ᱛᱟᱦᱮᱱ ᱠᱚ᱾ ᱟᱫᱚ ᱩᱱᱤ ᱫᱚ ᱚᱱᱠᱟ ᱠᱚ ᱞᱟᱹᱭ ᱵᱩᱡᱷᱟᱹᱣ ᱤᱫᱤᱭᱮ ᱠᱷᱟᱡ ᱫᱚ ᱩᱱᱤ ᱫᱚ ᱟᱨᱦᱚᱸ ᱚᱱᱠᱟ ᱜᱮ ᱥᱟᱣᱟᱞ ᱤᱫᱤᱭᱟ, ᱟᱨᱦᱚᱸ ᱚᱱᱠᱟ ᱜᱮ ᱢᱚᱡᱽ ᱠᱚ ᱞᱟᱹᱭ ᱤᱫᱤ ᱵᱩᱡᱷᱟᱹᱣᱮᱭᱟ᱾ ᱟᱫᱚ ᱩᱱᱤ ᱫᱚ ᱤᱱᱟᱹ ᱠᱚ ᱥᱟᱣᱟᱞ ᱡᱟᱣᱟᱵ, ᱥᱟᱣᱟᱞ ᱡᱟᱣᱟᱵ ᱛᱮᱜᱮ ᱩᱱᱤ ᱫᱚᱭ ᱦᱟᱨᱟᱭᱮᱱᱟ᱾ 5-6 ᱥᱟᱞᱮ ᱦᱩᱭᱱᱟ, ᱟᱨ ᱱᱤᱛᱚᱜ ᱩᱱᱤᱭᱟᱜ ᱫᱤᱢᱟᱜᱽ ᱨᱮᱫᱚ ᱚᱱᱟ ᱥᱟᱣᱟᱞ ᱡᱟᱣᱟᱵ ᱠᱮ ᱟᱞᱟᱣᱟ ᱫᱚ ᱮᱴᱟᱜᱟᱜ ᱠᱟᱛᱷᱟ ᱫᱚ ᱮᱠᱫᱚᱢ ᱜᱮ ᱵᱟᱹᱱᱩᱜ ᱛᱟᱭᱟ᱾ ᱩᱱᱟᱹᱜ ᱰᱷᱮᱨ ᱡᱟᱱᱠᱟᱨᱤ ᱩᱱᱤ ᱦᱟᱛᱟᱣ ᱪᱩᱠᱟᱹᱣ ᱠᱮᱫᱟ ᱮᱠᱫᱚᱢ, ᱟᱨ ᱩᱱᱤᱭᱟᱜ ᱫᱤᱢᱟᱜᱽ ᱩᱱᱟᱹᱜ ᱛᱮᱡᱽ ᱦᱮᱱᱟᱜ ᱛᱟᱭᱟ, ᱢᱤᱫ ᱫᱷᱟᱣ ᱡᱟᱱᱠᱟᱨᱤ ᱦᱟᱛᱟᱣ ᱠᱮᱫ, ᱟᱸᱡᱚᱢ ᱠᱮᱫ, ᱚᱱᱟ ᱫᱚ ᱟᱭᱟᱜ ᱵᱚᱦᱚᱜ ᱠᱷᱚᱡ ᱫᱚ ᱮᱠᱫᱚᱢ ᱜᱮ ᱵᱟᱝ ᱩᱰᱩᱝᱚᱜᱼᱟ ᱵᱟᱦᱨᱮ ᱛᱮᱫᱚ᱾ ᱩᱱᱤ ᱜᱤᱫᱽᱨᱟᱹᱣᱟᱜ ᱩᱢᱮᱨ 13-14 ᱥᱟᱞ ᱦᱩᱭᱩᱜ ᱠᱟᱱᱟ, ᱟᱨ ᱱᱤᱛᱚᱜ 12 ᱠᱞᱟᱥ ᱫᱷᱟᱹᱵᱤᱡ ᱨᱮᱱ ᱩᱱᱤᱭ ᱯᱟᱲᱦᱟᱣᱮᱫ ᱠᱚᱣᱟ᱾ ᱢᱮᱛᱟᱜ ᱢᱮ ᱟᱡ ᱫᱚᱭ ᱠᱟᱹᱴᱤᱡ ᱜᱮᱭᱟ, ᱟᱨ ᱞᱟᱹᱴᱩ ᱞᱟᱹᱴᱩ ᱡᱩᱣᱟᱹᱱ ᱠᱚᱲᱟ ᱠᱚ 12 ᱠᱞᱟᱥ ᱨᱮᱱ ᱫᱷᱟᱹᱨᱤᱡ ᱨᱮᱱ ᱜᱤᱫᱽᱨᱟᱹ ᱠᱚᱭ ᱯᱟᱲᱦᱟᱣᱮᱫ ᱠᱚᱣᱟ᱾ ᱟᱫᱚ ᱱᱤᱭᱟᱹ ᱵᱷᱤᱰᱤᱭᱳ ᱟᱯᱮ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ, ᱟᱯᱮ ᱠᱚᱢᱮᱱᱴ ᱛᱟᱵᱚᱱ ᱯᱮ᱾ ᱟᱯᱮᱭᱟᱜ ᱠᱚᱢᱮᱱᱴ ᱨᱮᱭᱟᱜ ᱨᱤᱯᱞᱟᱭ ᱟᱯᱮ ᱦᱚᱸ ᱡᱟᱹᱨᱩᱲᱤᱧ ᱮᱢ ᱨᱩᱣᱟᱹᱲ ᱯᱮᱭᱟ᱾ ᱟᱨ ᱡᱟᱦᱟᱸ ᱪᱮᱱᱮᱞ ᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱮ ᱫᱚᱦᱚ ᱛᱟᱵᱚᱱ ᱯᱮ᱾ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳᱧ ᱟᱹᱜᱩᱭᱮᱫ ᱠᱟᱱ ᱛᱟᱵᱚᱱᱟ ᱱᱚᱣᱟ ᱪᱮᱱᱮᱞ ᱦᱚᱛᱮ ᱛᱮ᱾ ᱟᱭᱢᱟ ᱨᱚᱠᱚᱢ ᱵᱷᱤᱰᱤᱭᱳ ᱱᱚᱣᱟ ᱪᱮᱱᱮᱞ ᱨᱮ ᱦᱤᱡᱩᱜ ᱠᱟᱱ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ᱾